ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱡᱮᱢᱚᱱ ᱛᱷᱟᱢᱵᱱᱮᱞ ᱨᱮᱯᱮ ᱧᱮᱞ ᱠᱮᱜᱼᱟ ᱡᱮ ᱟᱵᱚ ᱫᱚ ᱨᱤᱡᱟᱨᱵᱷ ᱠᱳᱴᱟ ᱵᱷᱳᱨ ᱜᱮ᱾ ᱥᱟᱹᱨᱤ ᱜᱮ ᱟᱵᱚ ᱫᱚ ᱨᱤᱡᱟᱨᱵᱷ ᱠᱳᱴᱟ ᱵᱷᱳᱨ ᱜᱮ᱾ ᱡᱟᱦᱟᱱᱟᱜ ᱤᱞᱮᱠᱥᱚᱱ ᱨᱮᱜᱮ, ᱪᱟᱦᱮ ᱢᱩᱠᱷᱤᱭᱟᱹ ᱤᱞᱮᱠᱥᱚᱱ ᱦᱩᱭᱮᱱ, ᱪᱟᱦᱮ MLA election ᱦᱩᱭᱮᱱ, ᱪᱟᱦᱮ MP election ᱦᱩᱭᱮᱱ, ᱟᱵᱚ ᱫᱚ ᱨᱤᱡᱟᱨᱵᱷ ᱠᱳᱴᱟ ᱵᱷᱳᱨ ᱜᱮ᱾ ᱡᱩᱫᱤ ᱚᱸᱰᱮ ᱨᱤᱡᱟᱨᱵᱷ ᱛᱟᱦᱮᱸᱭᱮᱱᱟ ᱚᱱᱩᱥᱩᱪᱤᱛ ᱡᱚᱱᱡᱟᱛᱤ ᱞᱟᱹᱜᱤᱫ, ᱢᱟᱱᱮ ST ᱞᱟᱹᱜᱤᱫ, ᱛᱚᱵᱮ ᱠᱷᱟᱱ ᱟᱵᱚ ᱚᱸᱰᱮ ᱵᱚᱱ ᱞᱟᱹᱲᱦᱟᱹᱭᱮᱜᱼᱟ, ᱟᱨ ᱠᱷᱟᱱ ᱫᱚ ᱵᱟᱵᱚᱱ ᱞᱟᱹᱲᱦᱟᱹᱭ ᱠᱟᱱᱟ, ᱟᱨ ᱚᱸᱰᱮ ᱡᱤᱛᱠᱟᱹᱨ ᱦᱚᱸ ᱵᱟᱵᱚᱱ ᱡᱤᱛᱠᱟᱹᱨᱚᱜ ᱠᱟᱱᱟ᱾ ᱢᱮᱱᱠᱷᱟᱱ ᱱᱚᱣᱟ ᱨᱮᱱᱟᱜ ᱚᱡᱮ ᱫᱚ ᱪᱮᱫ ᱠᱟᱱᱟ? ᱪᱮᱫ ᱠᱷᱟᱹᱛᱤᱨ ᱛᱮ ᱟᱵᱚ ᱚᱱᱠᱟᱱ MLA area ᱨᱮ ᱵᱟᱵᱚᱱ ᱡᱤᱛᱟᱹᱜ ᱠᱟᱱᱟ, ᱡᱟᱦᱟᱸ ᱴᱷᱮᱡ ᱟᱵᱚ ᱞᱟᱹᱜᱤᱫ ᱨᱤᱡᱟᱨᱵᱷ ᱵᱟᱹᱱᱩᱜᱼᱟ, ᱡᱟᱦᱟᱸ ᱴᱷᱮᱡ ᱫᱤᱠᱩ ᱠᱚ ᱛᱤᱸᱜᱩ ᱫᱟᱲᱮᱭᱟᱜ ᱠᱟᱱᱟ, ᱟᱨ ᱚᱱᱠᱟᱱ MP area ᱨᱮᱦᱚᱸ ᱵᱟᱵᱚᱱ ᱡᱤᱛᱟᱹᱣ ᱫᱟᱲᱮᱭᱟᱜ ᱠᱟᱱᱟ, ᱡᱟᱦᱟᱸ ᱴᱷᱮᱡ ᱫᱤᱠᱩ ᱠᱚ ᱛᱤᱸᱜᱩ ᱫᱟᱲᱮᱭᱟᱜ ᱠᱟᱱᱟ, ᱟᱨ ᱡᱟᱦᱟᱸ ᱴᱷᱮᱡ ᱢᱩᱠᱷᱤᱭᱟᱹ ᱨᱮᱦᱚᱸ ᱵᱟᱵᱚᱱ ᱡᱤᱛᱟᱹᱣ ᱫᱟᱲᱮᱭᱟᱜ ᱠᱟᱱᱟ, ᱡᱟᱦᱟᱸ ᱨᱮ ᱫᱤᱠᱩ ᱠᱚ ᱛᱤᱸᱜᱩ ᱫᱟᱲᱮᱭᱟᱜ ᱠᱟᱱᱟ? ᱟᱨ ᱚᱱᱟ ᱢᱟ ᱦᱮᱸ ᱜᱮ, ᱚᱱᱟ ᱥᱟᱶᱛᱮ ᱦᱚᱯᱚᱱ ᱠᱷᱚᱱ ᱦᱚᱯᱚᱱ ᱯᱚᱫᱽ, ᱡᱮᱢᱚᱱ ᱦᱩᱭᱱᱟ ᱣᱟᱨᱰ ᱥᱚᱫᱚᱥᱥᱚ, ᱣᱟᱨᱰ ᱥᱚᱫᱚᱥᱥᱚ ᱨᱮᱦᱚᱸ ᱟᱵᱚ ᱵᱟᱵᱚᱱ ᱡᱤᱛᱟᱹᱣ ᱫᱟᱲᱮᱭᱟᱜ ᱠᱟᱱᱟ, ᱡᱟᱦᱟᱸ ᱨᱮ ᱫᱤᱠᱩ ᱠᱚ ᱛᱤᱸᱜᱩ ᱫᱟᱲᱮᱭᱟᱜ ᱠᱟᱱᱟ᱾ ᱟᱵᱚ ᱫᱚ ᱟᱵᱚ ᱟᱵᱚ ᱜᱮᱵᱚᱱ ᱴᱟᱠᱠᱟᱨᱚᱜᱼᱟ᱾ ᱦᱚᱲ ᱦᱚᱲ ᱜᱮ ᱡᱟᱦᱟᱸ ᱴᱷᱮᱡ ᱵᱚᱱ ᱴᱟᱠᱠᱟᱨᱚᱜᱼᱟ, ᱚᱸᱰᱮ ᱜᱮᱵᱚᱱ ᱡᱤᱛᱟᱹᱜᱼᱟ᱾ ᱟᱨ ᱚᱸᱰᱮ ᱢᱟ ᱠᱟᱱ ᱜᱮ ᱡᱮ ᱡᱩᱫᱤ ᱯᱮ ᱦᱚᱲ ᱦᱚᱲ ᱜᱮᱠᱚ ᱛᱟᱦᱮᱱᱟ, ᱛᱚ ᱡᱟᱦᱟᱸᱭ ᱵᱟᱝ ᱡᱟᱦᱟᱸᱭ ᱠᱚ ᱦᱟᱨᱟᱜᱼᱟ, ᱡᱟᱦᱟᱸᱭ ᱢᱤᱫᱴᱮᱱ ᱠᱚ ᱡᱤᱛᱟᱹᱜᱼᱟ, ᱦᱚᱲ ᱜᱮᱠᱚ ᱡᱤᱛᱟᱹᱜᱼᱟ᱾ ᱛᱚᱵᱮ ᱟᱵᱚ ᱫᱚ ᱱᱚᱝᱠᱟ ᱫᱚ ᱪᱟᱜ ᱡᱮ ᱫᱤᱠᱩ ᱥᱟᱞᱟᱜ ᱴᱟᱠᱠᱟᱨ ᱨᱮᱱᱟᱜ ᱱᱤᱛ ᱫᱷᱟᱹᱵᱤᱡ ᱦᱚᱸ, ᱫᱤᱠᱩ ᱥᱟᱞᱟᱜ ᱥᱟᱢᱟᱝ ᱫᱟᱯᱨᱟᱢ ᱨᱮᱱᱟᱜ ᱱᱤᱛ ᱫᱷᱟᱹᱵᱤᱡ ᱦᱚᱸ ᱪᱮᱠᱟᱛᱮ ᱟᱵᱚᱣᱟᱜ ᱯᱟᱣᱟᱨ ᱵᱟᱝ ᱦᱩᱭᱩᱜ ᱠᱟᱱᱟ? ᱟᱨ ᱥᱟᱱᱟᱢ ᱠᱷᱚᱱ ᱫᱩᱠ ᱨᱮᱱᱟᱜ ᱠᱟᱛᱷᱟ ᱫᱚ ᱱᱚᱣᱟ ᱡᱮ ᱡᱟᱦᱟᱸ ᱨᱮ ᱟᱵᱚ ᱟᱹᱰᱤ ᱡᱟᱹᱥᱛᱤ ᱡᱚᱱᱥᱚᱝᱠᱷᱟ ᱢᱮᱱᱟᱜ ᱵᱚᱱᱟ, ᱡᱟᱦᱟᱸ ᱨᱮ ᱟᱵᱚ ᱟᱹᱰᱤ ᱡᱟᱹᱥᱛᱤ ᱦᱚᱲ ᱞᱮᱠᱷᱟ ᱢᱮᱱᱟᱜ ᱵᱚᱱᱟ, ᱚᱸᱰᱮ ᱦᱚᱸ ᱟᱵᱚ ᱵᱟᱵᱚᱱ ᱡᱤᱛᱠᱟᱹᱨ ᱫᱟᱲᱮᱭᱟᱜ ᱠᱟᱱᱟ᱾ ᱡᱟᱦᱟᱸ ᱨᱮ ᱡᱩᱫᱤ 4000 ᱜᱮ ᱡᱚᱱᱥᱚᱝᱠᱷᱟ ᱢᱮᱱᱟᱜ ᱠᱚᱣᱟ, ᱚᱸᱰᱮ 3000 ᱡᱩᱫᱤ ᱥᱟᱱᱛᱟᱲ ᱠᱚ ᱛᱟᱦᱮᱱᱟ ᱥᱮ ᱟᱹᱫᱤᱵᱟᱹᱥᱤ ᱠᱚ ᱛᱟᱦᱮᱱᱟ, ᱟᱨ 1000 ᱜᱮ ᱡᱩᱫᱤ ᱫᱤᱠᱩ ᱠᱚ ᱛᱟᱦᱮᱱᱟ, ᱚᱸᱰᱮ ᱦᱚᱸ ᱩᱱᱠᱩ ᱜᱮᱠᱚ ᱡᱤᱛᱟᱹᱜ ᱠᱟᱱᱟ᱾ ᱤᱧᱟᱹᱜ ᱢᱮᱱ ᱞᱮᱠᱟᱛᱮ ᱱᱚᱣᱟ ᱠᱟᱱᱟ, ᱦᱚᱲ ᱠᱚ ᱱᱚᱣᱟ ᱠᱚ ᱢᱮᱱᱟ ᱡᱮ ᱟᱵᱚᱣᱟᱜ ᱫᱚ ᱨᱤᱡᱟᱨᱵᱷ ᱵᱟᱹᱱᱩᱜᱼᱟ, ᱚᱸᱰᱮ ᱫᱚ ᱪᱤᱠᱟᱹᱛᱮᱢ ᱡᱤᱛᱟᱹᱜᱼᱟ? ᱢᱮᱱᱠᱷᱟᱱ ᱵᱟᱢ ᱡᱤᱛᱟᱹᱜᱼᱟ, ᱪᱤᱠᱟᱹᱛᱮ ᱵᱟᱢ ᱡᱤᱛᱟᱹᱜᱼᱟ? ᱚᱸᱰᱮ ᱟᱢ 3000 ᱢᱮᱱᱟᱜ ᱢᱮᱭᱟ, ᱥᱟᱱᱛᱟᱲ ᱟᱹᱫᱤᱵᱟᱹᱥᱤ ᱢᱮᱱᱟᱜ ᱢᱮᱭᱟ 3000, ᱟᱨ ᱚᱸᱰᱮ 1000 ᱜᱮ ᱩᱱᱠᱩ ᱫᱤᱠᱩ ᱢᱮᱱᱟᱜ ᱠᱚᱣᱟ, ᱟᱨ ᱚᱱᱟ ᱛᱟᱞᱟ ᱠᱷᱚᱡ ᱠᱚ ᱡᱤᱛᱟᱹᱜ ᱠᱟᱱᱟ, ᱛᱤᱸᱜᱩᱱ ᱠᱟᱱᱟ ᱟᱨ ᱠᱚ ᱡᱤᱛᱟᱹᱜ ᱠᱟᱱᱟ᱾ ᱢᱟᱱᱮ ᱩᱱᱠᱩ ᱫᱚ ᱚᱠᱚᱭ ᱡᱤᱛᱟᱹᱣᱮᱫ ᱠᱚᱣᱟ? ᱩᱱᱠᱩ ᱫᱚ ᱟᱵᱚ ᱜᱮᱵᱚᱱ ᱡᱤᱛᱟᱹᱣᱮᱫ ᱠᱚᱣᱟ, ᱟᱵᱚ ᱥᱟᱱᱛᱟᱲ ᱜᱮᱵᱚᱱ ᱡᱤᱛᱟᱹᱣᱮᱫ ᱠᱚᱣᱟ᱾ ᱩᱱᱠᱩ ᱵᱷᱳᱴ ᱵᱚᱱ ᱮᱢᱟ ᱠᱚ ᱠᱟᱱᱟ, ᱚᱱᱟᱛᱮ ᱩᱱᱠᱩ ᱠᱚ ᱡᱤᱛᱟᱹᱜ ᱠᱟᱱᱟ᱾ ᱢᱮᱱᱠᱷᱟᱱ ᱟᱵᱚᱨᱮᱱ ᱫᱚ ᱪᱮᱫᱟᱜ ᱵᱟᱵᱚᱱ ᱛᱤᱸᱜᱩᱭᱮᱫ, ᱵᱷᱳᱴ ᱵᱚᱱ ᱮᱢᱟ ᱠᱚ ᱠᱟᱱᱟ? ᱟᱨ ᱱᱚᱣᱟ ᱠᱷᱟᱹᱛᱤᱨ ᱛᱮᱜᱮ ᱱᱤᱛᱚᱜ ᱱᱚᱝᱠᱟ ᱚᱵᱚᱥᱛᱷᱟ ᱦᱮᱡ ᱟᱠᱟᱱᱟ ᱡᱮ ᱡᱟᱦᱟᱸ ᱴᱷᱮᱡ ᱜᱮ ᱨᱤᱡᱟᱨᱵᱷ ᱵᱟᱝ ᱛᱟᱦᱮᱱ ᱠᱟᱱᱟ, ᱚᱸᱰᱮ ᱟᱵᱚᱨᱮᱱ ᱥᱟᱱᱛᱟᱲ ᱠᱚ, ᱟᱵᱚᱨᱮᱱ ᱱᱮᱛᱟ ᱠᱚ, ᱞᱤᱰᱟᱨ ᱠᱚ ᱚᱸᱰᱮ ᱛᱤᱸᱜᱩᱱ ᱵᱟᱠᱚ ᱫᱤᱞᱮᱜᱼᱟ᱾ ᱪᱮᱫᱟᱜ ᱵᱟᱠᱚ ᱫᱤᱞᱮᱜᱼᱟ? ᱪᱮᱫᱟᱜ ᱥᱮ ᱚᱸᱰᱮ ᱟᱢ ᱤᱞᱮᱠᱥᱚᱱ ᱨᱮ ᱫᱤᱠᱩ ᱡᱩᱫᱤ ᱛᱤᱸᱜᱩᱭᱮᱱᱟ, ᱛᱚ ᱩᱱᱤ ᱥᱟᱢᱟᱝ ᱨᱮᱫᱚ ᱟᱢ ᱫᱚ ᱟᱹᱰᱤ ᱦᱚᱯᱚᱱ ᱦᱚᱯᱚᱱ ᱜᱮᱢ ᱧᱮᱞᱮᱭᱟ, ᱟᱹᱰᱤ ᱞᱤᱪᱟᱹᱲ ᱜᱮᱢ ᱧᱮᱞᱮᱭᱟ, ᱟᱹᱰᱤ ᱱᱤᱫᱷᱟᱹᱱ ᱜᱮᱢ ᱧᱮᱞᱮᱭᱟ᱾ ᱢᱮᱱᱟᱢ, "ᱦᱟᱹᱴ, ᱱᱩᱭ ᱫᱚ ᱵᱟᱭ ᱡᱤᱛᱟᱹᱣ ᱫᱟᱲᱮᱭᱟᱜᱼᱟ, ᱱᱩᱭ ᱫᱚ ᱪᱮᱫ ᱮᱢ ᱮᱢᱟᱭᱟ, ᱪᱮᱫ ᱢᱮᱱᱟᱜ ᱛᱟᱭᱟ ᱱᱩᱭᱟᱜ ᱫᱚ, ᱱᱩᱭ ᱞᱟᱝᱴᱟ ᱫᱚ?" ᱮᱠᱫᱚᱢ ᱟᱹᱰᱤ ᱵᱟᱹᱲᱤᱡ ᱵᱚᱱ ᱴᱷᱩᱠᱟᱹᱣ ᱠᱚᱣᱟ᱾ ᱟᱨ ᱡᱩᱫᱤ ᱚᱸᱰᱮ ᱨᱤᱡᱟᱨᱵᱷ ᱛᱟᱦᱮᱸᱭᱮᱱᱟ, ᱛᱚ ᱢᱤᱫᱴᱮᱱ ᱵᱮᱥ ᱦᱚᱲ ᱡᱩᱫᱤ ᱛᱤᱸᱜᱩ ᱟᱠᱟᱱᱟ, ᱛᱚ ᱩᱱᱤ ᱛᱟᱭᱚᱢ ᱨᱮ ᱟᱹᱰᱤ ᱫᱚᱢᱮᱞ ᱫᱚᱢᱮᱞ ᱵᱚᱱ ᱫᱟᱹᱲ ᱤᱫᱤᱭᱟ᱾ ᱢᱟᱱᱮ ᱟᱹᱰᱤ ᱡᱟᱹᱥᱛᱤ ᱚᱸᱰᱮ ᱵᱚᱱ ᱫᱚᱱ ᱠᱷᱟᱸᱡᱚᱜ ᱟᱵᱚᱱ, "ᱤᱧ ᱦᱚᱧ ᱛᱤᱸᱜᱩᱱᱟ", ᱦᱟᱹᱱᱤ ᱦᱚᱸ ᱢᱮᱱᱟ, "ᱤᱧ ᱦᱚᱧ ᱛᱤᱸᱜᱩᱱᱟ", ᱱᱩᱭ ᱦᱚᱸ ᱢᱮᱱᱟ, "ᱤᱧ ᱦᱚᱧ ᱛᱤᱸᱜᱩᱱᱟ᱾" ᱟᱨᱮ ᱵᱚᱠᱟ ᱥᱟᱱᱛᱟᱞ, ᱟᱨᱮ ᱵᱚᱠᱟ ᱟᱹᱫᱤᱵᱟᱹᱥᱤ, ᱟᱢ ᱫᱤᱠᱩ ᱡᱟᱦᱟᱸ ᱨᱮᱠᱚ ᱛᱤᱸᱜᱩᱱ ᱠᱟᱱᱟ, ᱚᱸᱰᱮ ᱛᱤᱸᱜᱩ ᱠᱟᱛᱮᱢ ᱫᱮᱠᱷᱟᱣᱟ ᱛᱚᱵᱮ ᱛᱚ᱾ ᱚᱸᱰᱮ ᱛᱤᱸᱜᱩᱱ ᱢᱟ ᱟᱨ ᱡᱤᱛᱠᱟᱹᱨ ᱞᱟᱜᱟᱜ ᱢᱮ, ᱛᱚᱵᱮᱧ ᱢᱮᱛᱟᱢᱟ ᱟᱢ ᱫᱚ ᱢᱤᱫᱴᱮᱱ ᱥᱮᱨ ᱠᱟᱱᱟᱢ ᱥᱮ ᱛᱟᱹᱨᱩᱵ ᱠᱟᱱᱟᱢ᱾ ᱢᱮᱱᱠᱷᱟᱱ ᱚᱱᱟ ᱫᱚ ᱵᱟᱝ᱾ ᱟᱵᱚ ᱫᱚ ᱟᱵᱚ ᱟᱵᱚ ᱨᱮᱜᱮ ᱡᱟᱹᱥᱛᱤ ᱵᱚᱱ ᱞᱟᱹᱲᱦᱟᱹᱭᱟ᱾ ᱫᱤᱠᱩ ᱡᱮᱢᱚᱱ ᱠᱚ ᱛᱤᱸᱜᱩᱭᱮᱱ, ᱛᱚ ᱟᱵᱚ ᱫᱚ ᱚᱸᱰᱮ ᱫᱚᱵᱚᱱ, ᱚᱱᱮ ᱠᱚ ᱢᱮᱱᱟ, ᱯᱮᱲᱮ ᱥᱟᱝ ᱮᱱ ᱜᱮ, ᱚᱸᱰᱮ ᱵᱚᱱ ᱜᱤᱛᱤᱡ ᱛᱷᱤᱨ ᱮᱱ ᱜᱮ, ᱟᱵᱚ ᱫᱚ ᱵᱟᱵᱚᱱ ᱡᱤᱛᱟᱹᱣ ᱫᱟᱲᱮᱭᱟᱜᱼᱟ᱾ ᱟᱨ ᱱᱩᱠᱩ ᱦᱚᱲ ᱦᱚᱸ ᱢᱮᱱ ᱥᱟᱱᱟᱧᱟ, ᱥᱟᱱᱟᱢ ᱦᱚᱲ ᱜᱮ ᱢᱮᱱ ᱥᱟᱱᱟᱧᱟ, ᱞᱤᱰᱟᱨ ᱦᱚᱸ ᱱᱚᱝᱠᱟ ᱠᱟᱱᱟ, ᱡᱩᱫᱤ ᱨᱤᱡᱟᱨᱵᱷ ᱵᱟᱹᱱᱩᱜᱼᱟ, ᱛᱚᱵᱮ ᱫᱚ ᱚᱸᱰᱮ ᱫᱚᱭ ᱵᱚᱛᱚᱨᱚᱜᱼᱟ, ᱛᱤᱸᱜᱩ ᱜᱮ ᱵᱟᱭ ᱛᱤᱸᱜᱩᱱᱟ᱾ ᱟᱨᱮ, ᱟᱢ ᱛᱤᱸᱜᱩ ᱦᱚᱸᱛᱚ ᱛᱤᱸᱜᱩ ᱞᱟᱜᱟᱜ ᱢᱮ, ᱡᱤᱛᱠᱟᱹᱨᱚᱜᱼᱟ ᱥᱮ ᱵᱟᱢ ᱡᱤᱛᱠᱟᱹᱨᱚᱜᱼᱟ᱾ ᱟᱨ ᱟᱢ ᱚᱱᱠᱟ ᱩᱫᱩᱜ ᱞᱮᱜᱟᱭ ᱢᱮ, ᱩᱱᱤ ᱛᱤᱱᱟᱹᱜ ᱮ ᱩᱫᱩᱜ ᱮᱜᱼᱟ ᱯᱟᱣᱟᱨ, ᱚᱱᱟ ᱞᱮᱠᱟ ᱜᱮ ᱟᱢ ᱦᱚᱸ ᱩᱫᱩᱜ ᱢᱮ᱾ ᱩᱱᱤ ᱡᱩᱫᱤ ᱯᱚᱭᱥᱟ ᱨᱮᱱᱟᱜ ᱯᱟᱣᱟᱨ ᱮ ᱩᱫᱩᱜ ᱮᱜᱼᱟ, ᱛᱚ ᱟᱢ ᱵᱷᱟᱥᱚᱱ ᱨᱮᱱᱟᱜ ᱯᱟᱣᱟᱨ ᱩᱫᱩᱜ ᱢᱮ, ᱨᱚᱲ ᱨᱮᱱᱟᱜ ᱯᱟᱣᱟᱨ ᱩᱫᱩᱜ ᱢᱮ, ᱡᱮ ᱱᱚᱝᱠᱟ ᱱᱚᱝᱠᱟ ᱵᱩᱡᱷᱟᱹᱣ ᱠᱚᱢᱮ ᱡᱮ ᱩᱱᱠᱩ ᱟᱢ ᱵᱷᱳᱴ ᱮᱢᱚᱜ ᱞᱟᱹᱜᱤᱫ ᱠᱚ ᱵᱚᱲᱦᱮᱜᱼᱟ᱾ ᱟᱨ ᱟᱵᱚ ᱡᱟᱦᱟᱸᱭ ᱵᱷᱳᱴ ᱵᱚᱱ ᱮᱢᱟ, ᱩᱱᱠᱩ ᱦᱚᱸᱧ ᱢᱮᱛᱟ ᱵᱚᱱᱟ ᱡᱮ ᱟᱵᱚ ᱥᱟᱱᱛᱟᱲ ᱪᱮᱫᱟᱜ ᱵᱟᱵᱚᱱ ᱮᱢᱟ ᱠᱚᱣᱟ? ᱚᱸᱰᱮ ᱡᱩᱫᱤ ᱫᱤᱠᱩ ᱠᱚ ᱛᱤᱸᱜᱩ ᱟᱠᱟᱱᱟ ᱟᱨ ᱚᱸᱰᱮ ᱥᱟᱱᱛᱟᱲ ᱦᱚᱸᱠᱚ ᱛᱤᱸᱜᱩ ᱟᱠᱟᱱᱟ, ᱦᱚᱲ ᱥᱮᱫ ᱫᱚ ᱪᱮᱫᱟᱜ ᱵᱟᱵᱚᱱ ᱞᱟᱣᱮᱨᱚᱜ ᱠᱟᱱᱟ? ᱟᱵᱚ ᱱᱤᱭᱟᱹ ᱪᱮᱫᱟᱜ ᱵᱟᱵᱚᱱ ᱦᱩᱫᱤᱥ ᱮᱫᱟ ᱡᱮ ᱢᱤᱫᱴᱮᱱ ᱦᱚᱲᱮ ᱡᱤᱛᱟᱹᱣ ᱞᱮᱱᱠᱷᱟᱱ ᱟᱵᱚᱣᱟᱜ ᱥᱚᱢᱟᱡᱽ ᱨᱮᱜᱮ ᱛᱟᱦᱮᱱᱟ ᱢᱩᱠᱷᱤᱭᱟᱹ ᱥᱮ ᱡᱟᱦᱟᱱᱟᱜ ᱜᱮ, ᱯᱚᱧᱪᱟᱭᱮᱛ ᱥᱚᱢᱤᱛᱤ ᱥᱮ MLA, MP? ᱩᱱ ᱜᱷᱟᱹᱲᱤᱡ ᱫᱚ ᱪᱮᱫ ᱵᱚᱱ ᱪᱤᱠᱟᱹᱭᱟ? ᱦᱚᱲᱟᱜ ᱫᱚ ᱫᱳᱥ ᱵᱚᱱ ᱧᱮᱞᱟ, ᱱᱚᱣᱟ ᱫᱳᱥ ᱢᱮᱱᱟᱜ ᱛᱟᱭᱟ, ᱦᱟᱱᱟ ᱫᱳᱥ ᱢᱮᱱᱟᱜ ᱛᱟᱭᱟ᱾ ᱪᱮᱫ ᱫᱤᱠᱩᱣᱟᱜ ᱫᱳᱥ ᱵᱟᱝ ᱛᱟᱦᱮᱱ ᱠᱟᱱᱟ? ᱩᱱᱠᱩ ᱦᱚᱸᱛᱚ ᱫᱳᱥ ᱛᱟᱦᱮᱱ ᱠᱟᱱ ᱜᱮᱭᱟ᱾ ᱩᱱᱠᱩ ᱫᱚ ᱛᱤᱱᱟᱹᱜ ᱠᱚ ᱱᱟᱯᱟᱭᱟ? ᱵᱟᱠᱚ ᱱᱟᱯᱟᱭᱟ᱾ ᱦᱮᱸ, ᱢᱟᱱᱟᱣᱮᱫ ᱟᱹᱧ ᱡᱮ ᱦᱚᱲ ᱛᱟᱞᱟ ᱨᱮᱦᱚᱸ ᱫᱳᱥ ᱦᱩᱭ ᱫᱟᱲᱮᱭᱟᱜᱼᱟ, ᱟᱹᱰᱤᱜᱟᱱ ᱫᱳᱥ ᱦᱩᱭ ᱫᱟᱲᱮᱭᱟᱜᱼᱟ᱾ ᱢᱮᱱᱠᱷᱟᱱ ᱚᱸᱰᱮ ᱡᱩᱫᱤ ᱢᱚᱬᱮᱴᱤ ᱜᱟᱱ ᱦᱚᱲ ᱠᱚ ᱛᱤᱸᱜᱩ ᱟᱠᱟᱱᱟ, ᱢᱚᱬᱮᱴᱤ ᱜᱟᱱ ᱥᱟᱱᱛᱟᱲ ᱠᱚ ᱛᱤᱸᱜᱩ ᱟᱠᱟᱱᱟ, ᱪᱮᱫ ᱥᱟᱱᱟᱢᱟᱜ ᱜᱮ ᱫᱳᱥ ᱢᱮᱱᱟᱜᱼᱟ? ᱥᱟᱱᱟᱢ ᱦᱚᱲᱟᱜ ᱜᱮ ᱫᱳᱥ ᱢᱮᱱᱟᱜᱼᱟ᱾ ᱢᱮᱱᱠᱷᱟᱱ ᱵᱟᱝ, ᱟᱵᱚ ᱫᱚ ᱡᱚᱠᱷᱚᱱ ᱫᱤᱠᱩ ᱥᱟᱞᱟᱜ ᱵᱚᱱ ᱞᱮᱠᱷᱟ ᱥᱚᱢᱟᱱᱚᱜᱼᱟ, ᱛᱚᱠᱷᱚᱱ ᱫᱚ ᱟᱵᱚᱣᱟᱜ ᱜᱮ ᱫᱳᱥ ᱵᱚᱱ ᱧᱮᱞ ᱴᱷᱤᱠ, ᱟᱵᱚᱣᱟᱜ ᱜᱮ ᱫᱚᱠᱷᱚᱱ᱾ ᱟᱨ ᱟᱵᱚ ᱟᱵᱚ ᱨᱮᱫᱚ ᱵᱮᱥ ᱦᱚᱲ ᱦᱚᱸ ᱵᱟᱵᱚᱱ ᱥᱟᱯᱳᱨᱴᱮᱭᱟ᱾ ᱟᱫᱚ ᱛᱮᱦᱮᱧᱟᱜ ᱠᱟᱛᱷᱟ ᱫᱚ ᱱᱚᱣᱟ ᱠᱟᱱᱟ ᱡᱮ ᱟᱵᱚ ᱦᱚᱲ ᱡᱩᱫᱤ, ᱟᱵᱚ ᱥᱟᱱᱛᱟᱲ ᱡᱩᱫᱤ ᱵᱚᱱ ᱡᱤᱛᱟᱹᱣ ᱞᱮᱠᱚ ᱠᱷᱟᱡ, ᱡᱟᱦᱟᱱᱟᱜ ᱜᱮ ᱟᱢ ᱟᱠᱚ ᱚᱲᱟᱜ ᱨᱮᱢ ᱪᱟᱞᱟᱜᱼᱟ, ᱚᱸᱰᱮ ᱞᱚᱴᱟ ᱫᱟᱜ ᱦᱚᱸᱭ ᱮᱢᱟᱢᱟ ᱟᱨ ᱵᱮᱥᱛᱮ ᱟᱢ ᱥᱟᱞᱟᱜ ᱜᱟᱞᱢᱟᱨᱟᱜᱼᱟ᱾ ᱢᱮᱱᱠᱷᱟᱱ ᱫᱤᱠᱩ ᱫᱚ ᱚᱱᱠᱟ ᱫᱚ ᱵᱟᱹᱱᱩᱜᱼᱟ᱾ ᱫᱤᱠᱩ ᱫᱚ ᱟᱹᱰᱤ ᱠᱚᱢ ᱜᱮ ᱢᱮᱱᱟᱜ ᱠᱚᱣᱟ ᱡᱮ ᱡᱟᱦᱟᱸᱭ ᱟᱢ ᱞᱚᱴᱟ ᱫᱟᱜ ᱮ ᱮᱢᱟᱢᱟ, ᱵᱮᱥᱛᱮ ᱚᱸᱰᱮ ᱢᱟᱱᱚᱛ ᱢᱮᱭᱟ᱾ ᱟᱹᱰᱤ ᱠᱚᱢ ᱜᱮ ᱢᱮᱱᱟᱜ ᱠᱚᱣᱟ᱾ ᱢᱮᱱᱠᱷᱟᱱ ᱮᱱᱛᱮ ᱨᱮᱦᱚᱸ ᱟᱵᱚ ᱵᱟᱵᱚᱱ ᱵᱩᱡᱷᱟᱹᱣᱟ᱾ ᱛᱚᱵᱮ ᱛᱮᱦᱮᱧᱟᱜ ᱜᱟᱞᱢᱟᱨᱟᱣ ᱫᱚ ᱱᱚᱜᱼᱚ ᱱᱤᱭᱟᱹ ᱜᱮ, ᱡᱮ ᱤᱧ ᱢᱮᱱᱮᱫᱼᱟ ᱡᱮ ᱡᱟᱦᱟᱸ ᱡᱟᱭᱜᱟ ᱨᱮ ᱱᱚᱝᱠᱟ ᱢᱮᱱᱟᱜᱼᱟ, ᱡᱟᱦᱟᱸ ᱴᱷᱮᱡ ᱟᱱᱨᱤᱡᱟᱨᱵᱷ ᱠᱟᱱᱟ, ᱡᱮᱢᱚᱱ ᱤᱧ ᱫᱚ ᱡᱟᱢᱛᱟᱲᱟ ᱡᱮᱞᱟ ᱨᱮ ᱢᱤᱱᱟᱹᱧᱟ, ᱡᱟᱢᱛᱟᱲᱟ ᱡᱮᱞᱟ ᱨᱮᱱᱟᱜ ᱥᱩᱠᱡᱳᱲᱟ ᱯᱚᱧᱪᱟᱭᱮᱛ ᱨᱮᱱ ᱠᱟᱹᱱᱟᱹᱧ᱾ ᱟᱨ ᱱᱚᱰᱮ ᱟᱞᱮᱭᱟᱜ ᱯᱚᱧᱪᱟᱭᱮᱛ ᱥᱚᱢᱤᱛᱤ ᱟᱱᱨᱤᱡᱟᱨᱵᱷ ᱜᱮᱭᱟ᱾ ᱱᱚᱰᱮ ᱫᱚ ᱨᱤᱡᱟᱨᱵᱷ ᱠᱳᱴᱟ ᱵᱟᱝ ᱠᱟᱱᱟ, ᱚᱱᱟ ᱫᱚ ᱡᱟᱦᱟᱸᱭ ᱜᱮ ᱛᱤᱸᱜᱩ ᱫᱟᱲᱮᱭᱟᱜᱼᱟ, ᱪᱟᱦᱮ ᱦᱚᱲ ᱪᱟᱦᱮ ᱫᱤᱠᱩ᱾ ᱢᱮᱱᱠᱷᱟᱱ ᱱᱚᱰᱮ ᱪᱮᱫ ᱪᱤᱠᱟᱹᱣ ᱠᱟᱱᱟ? ᱯᱟᱨᱚᱢᱮᱱ ᱵᱚᱪᱷᱚᱨ ᱢᱤᱫᱴᱮᱱ ᱥᱟᱱᱛᱟᱲᱮ ᱛᱤᱸᱜᱩᱭᱮᱱᱟ ᱟᱨ ᱯᱩᱱᱭᱟ ᱫᱤᱠᱩ ᱠᱚ ᱛᱤᱸᱜᱩᱭᱮᱱᱟ᱾ ᱟᱨ ᱩᱱᱤ ᱥᱟᱱᱛᱟᱲᱟᱜ ᱱᱤᱱᱟᱹᱜ ᱱᱟᱯᱟᱭ ᱜᱩᱱ ᱵᱮᱵᱷᱟᱨ, ᱢᱮᱱᱠᱷᱟᱱ ᱦᱚᱲ ᱩᱱᱤ ᱪᱮᱛᱟᱱ ᱨᱮ ᱵᱤᱥᱣᱟᱹᱥ ᱵᱟᱠᱚ ᱫᱚᱦᱚ ᱞᱮᱫᱼᱟ᱾ ᱟᱨ ᱱᱚᱝᱠᱟ ᱠᱟᱛᱮ ᱫᱤᱠᱩ ᱩᱱᱠᱩ ᱠᱚ ᱯᱟᱹᱛᱭᱟᱹᱣ ᱦᱚᱪᱚ ᱠᱮᱫ ᱠᱚᱣᱟ ᱡᱮ ᱟᱞᱮ ᱦᱚᱸ ᱪᱟᱱᱚᱥ ᱮᱢᱟ ᱞᱮᱯᱮ, ᱩᱱᱟᱹᱜ ᱫᱤᱱ ᱠᱷᱚᱱ ᱟᱯᱮ ᱯᱮ ᱛᱤᱸᱜᱩᱭᱮᱱᱟ, ᱛᱚ ᱟᱞᱮ ᱦᱚᱸ ᱪᱟᱱᱚᱥ ᱮᱢᱟ ᱞᱮᱯᱮ᱾ ᱢᱮᱱᱠᱷᱟᱱ ᱤᱧ ᱢᱮᱱ ᱥᱟᱱᱟᱧᱟ ᱡᱮ ᱟᱵᱚ ᱫᱚ ᱩᱠᱩᱨ ᱪᱟᱱᱚᱥ ᱠᱚ ᱮᱢᱟ ᱵᱚᱱ ᱠᱟᱱᱟ? ᱡᱟᱦᱟᱸ ᱡᱟᱭᱜᱟ ᱨᱮ ᱟᱵᱚᱣᱟᱜ ᱨᱤᱡᱟᱨᱵᱷ ᱵᱟᱝ ᱛᱟᱦᱮᱱ ᱠᱟᱱᱟ, ᱚᱸᱰᱮ ᱪᱟᱱᱚᱥ ᱛᱤᱥ ᱠᱚ ᱮᱢ ᱟᱠᱟᱫ ᱵᱚᱱᱟ? ᱛᱤᱥ ᱜᱮ ᱵᱟᱠᱚ ᱮᱢ ᱟᱠᱟᱫ ᱵᱚᱱᱟ᱾ ᱛᱤᱥ ᱜᱮ ᱵᱟᱠᱚ ᱦᱩᱫᱤᱥᱟ ᱡᱮ ᱱᱚᱰᱮ ᱥᱟᱱᱛᱟᱲ ᱦᱚᱸ ᱪᱟᱱᱥ ᱵᱚ ᱮᱢ ᱞᱟᱜᱟᱣ ᱠᱚᱣᱟ᱾ ᱨᱤᱡᱟᱨᱵᱷ ᱵᱟᱹᱱᱩᱜ ᱛᱮ ᱵᱟᱠᱚ ᱡᱤᱛᱟᱹᱣ ᱫᱟᱲᱮᱭᱟᱜ ᱠᱟᱱᱟ, ᱪᱚᱞᱚ ᱢᱤᱫᱴᱮᱱ ᱥᱟᱱᱛᱟᱲ ᱢᱤᱫᱴᱮᱱ ᱪᱟᱱᱥ ᱵᱚ ᱮᱢ ᱞᱟᱜᱟᱣᱟᱭᱟ᱾ ᱟᱞᱮ ᱱᱚᱰᱮ ᱡᱟᱢᱛᱟᱲᱟ ᱵᱤᱫᱷᱟᱱ ᱥᱚᱵᱷᱟ ᱨᱮ ᱩᱱᱟᱹᱜ ᱫᱤᱱ ᱠᱷᱚᱱᱟᱜ ᱥᱟᱱᱛᱟᱲ MLA ᱫᱚ ᱵᱟᱞᱮ ᱵᱮᱱᱟᱣ ᱟᱠᱟᱱᱟ᱾ ᱟᱹᱰᱤ ᱥᱮᱫᱟᱭ ᱨᱮ ᱩᱱ ᱡᱚᱦᱚᱜ ᱫᱚ ᱫᱤᱠᱩ ᱦᱚᱸ ᱩᱱᱟᱹᱜ ᱥᱟᱸᱜᱮ ᱱᱚᱣᱟ ᱠᱚᱨᱮ ᱵᱟᱠᱚ ᱛᱟᱦᱮᱸ ᱠᱟᱱᱟ᱾ ᱟᱨ ᱚᱱᱟ ᱯᱟᱞᱮ ᱢᱟᱞᱮ ᱯᱟᱨᱴᱤ ᱠᱷᱚᱱᱟᱜ ᱥᱮ ᱚᱱᱟ ᱣᱟᱢ ᱫᱚᱞ ᱠᱷᱚᱱᱟᱜ ᱜᱮ ᱡᱤᱛᱟᱹᱣ ᱞᱮᱱᱟᱭ ᱥᱚᱛᱨᱩᱫᱷᱚᱱ ᱵᱮᱥᱨᱟ᱾ ᱚᱱᱟ ᱛᱟᱭᱚᱢ ᱫᱚ ᱢᱤᱫᱴᱮᱱ ᱦᱚᱸ MLA ᱵᱟᱠᱚ ᱦᱩᱭ ᱟᱠᱟᱱᱟ᱾ ᱟᱨ ᱠᱚ ᱛᱤᱸᱜᱩ ᱦᱚᱸ ᱵᱟᱠᱚ ᱛᱤᱸᱜᱩ ᱦᱚᱪᱚ ᱟᱠᱚ ᱠᱟᱱᱟ ᱵᱮᱥ ᱯᱟᱨᱴᱤ ᱠᱷᱚᱱ᱾ ᱟᱨ ᱠᱚ ᱡᱩᱫᱤ ᱠᱚ ᱛᱤᱸᱜᱩᱭᱮᱫ ᱠᱚᱣᱟ, ᱛᱚ ᱚᱱᱟᱨᱮ ᱩᱱ ᱥᱚᱢᱚᱭ ᱫᱤᱠᱩ ᱠᱚᱣᱟᱜ ᱥᱟᱯᱳᱨᱴ ᱵᱟᱝ ᱛᱟᱦᱮᱱ ᱠᱟᱱᱟ, ᱥᱟᱱᱟᱢ ᱡᱟᱹᱛᱟᱜ ᱥᱟᱯᱳᱨᱴ ᱵᱟᱝ ᱛᱟᱦᱮᱱ ᱠᱟᱱᱟ᱾ ᱛᱚ ᱩᱱᱠᱩ ᱩᱠᱩᱨ ᱠᱚ ᱦᱩᱫᱤᱥ ᱮᱫᱟ ᱡᱮ ᱟᱱᱨᱤᱡᱟᱨᱵᱷ ᱥᱤᱴ ᱨᱮ ᱱᱩᱠᱩ ᱦᱚᱸ ᱪᱟᱱᱚᱥ ᱞᱮ ᱮᱢᱟ ᱠᱚᱣᱟ, ᱢᱤᱫ ᱵᱟᱨ ᱫᱚ ᱱᱩᱠᱩ ᱦᱚᱸᱞᱮ ᱛᱤᱸᱜᱩ ᱠᱚᱣᱟ ᱟᱨ ᱯᱩᱨᱟᱹ ᱞᱮ ᱥᱟᱯᱳᱨᱴ ᱠᱚᱣᱟ᱾ ᱢᱮᱱᱠᱷᱟᱱ ᱟᱢ ᱫᱚᱭ ᱵᱷᱩᱞᱟᱹᱣᱮᱫ ᱢᱮᱭᱟ, ᱟᱞᱮ ᱫᱚ ᱛᱤᱥ ᱪᱟᱱᱚᱥ ᱯᱮ ᱮᱢᱟ ᱠᱚᱣᱟ, ᱮᱢᱟ ᱞᱮᱭᱟ? ᱪᱮᱫᱟᱜ ᱪᱟᱱᱚᱥ ᱮᱢ ᱮᱢᱟᱭᱟ? ᱟᱢ ᱡᱚᱠᱷᱚᱱ ᱚᱸᱰᱮᱢ ᱫᱟᱲᱮᱭᱟᱜ ᱠᱟᱱᱟ, ᱛᱚ ᱫᱤᱠᱷᱤᱱᱟᱜ ᱛᱮ ᱪᱟᱜ ᱚᱱᱟᱢ ᱩᱱᱤ ᱴᱷᱮᱱ ᱮᱢ ᱤᱫᱤᱭᱟ, ᱩᱱᱤ ᱴᱷᱮᱱ ᱚᱱᱟ ᱯᱚᱫᱮᱢ ᱤᱥᱴᱤ ᱜᱤᱰᱤ ᱠᱟᱜᱼᱟ? ᱪᱮᱫᱟᱜ ᱥᱮ ᱩᱱᱠᱩ ᱫᱚ ᱛᱤᱥ ᱜᱮ, ᱟᱡ ᱡᱩᱫᱤ ᱚᱸᱰᱮ ᱪᱟᱱᱚᱥ ᱮ ᱧᱟᱢᱟ, ᱛᱤᱥ ᱜᱮ ᱟᱢ ᱫᱚ ᱪᱟᱱᱚᱥ ᱫᱚ ᱵᱟᱭ ᱮᱢᱟᱢᱟ᱾ ᱛᱤᱥ ᱜᱮ ᱵᱟᱭ ᱮᱢᱟᱢᱟ, ᱪᱚᱞᱚ ᱢᱤᱫᱴᱮᱱ ᱥᱟᱱᱛᱟᱲ ᱠᱟᱱᱟᱭ, ᱢᱤᱫᱴᱮᱱ ᱛᱤᱸᱜᱩ ᱦᱚᱪᱚᱱᱟ᱾ ᱟᱡ ᱡᱩᱫᱤ ᱚᱸᱰᱮ ᱪᱟᱱᱥ ᱮ ᱧᱟᱢᱟ, ᱛᱚ ᱩᱱ ᱜᱷᱟᱹᱲᱤᱡ ᱫᱚ ᱟᱢ ᱫᱚ ᱰᱷᱟᱠᱟ ᱯᱟᱹᱥᱤᱨ ᱠᱟᱛᱮ ᱚᱸᱰᱮ ᱛᱤᱸᱜᱩᱱᱟ᱾ ᱢᱮᱱᱠᱷᱟᱱ ᱵᱟᱝ, ᱟᱵᱚ ᱫᱚ ᱪᱟᱱᱥ ᱩᱱᱠᱩ ᱡᱟᱦᱟᱸ ᱠᱚ ᱢᱮᱱᱟ, ᱚᱱᱟ ᱜᱮᱵᱚᱱ ᱠᱟᱹᱢᱤᱭᱟ ᱟᱵᱚ ᱫᱚ᱾ ᱛᱚ ᱚᱱᱠᱟ ᱦᱩᱭᱱᱟ, ᱚᱸᱰᱮ ᱢᱤᱫᱴᱮᱱ ᱥᱟᱱᱛᱟᱲ ᱠᱮᱱᱰᱤᱰᱮᱴ ᱮ ᱛᱤᱸᱜᱩ ᱟᱠᱟᱱ ᱛᱟᱦᱮᱸᱫ, ᱢᱤᱫᱴᱮᱱ ᱟᱹᱫᱤᱵᱟᱹᱥᱤ ᱛᱤᱸᱜᱩ ᱟᱠᱟᱱ ᱛᱟᱦᱮᱸᱫ, ᱯᱩᱱᱭᱟ ᱜᱟᱭᱨ ᱟᱹᱫᱤᱵᱟᱹᱥᱤ ᱮᱴᱟᱜ ᱫᱤᱠᱩ ᱠᱚ ᱛᱤᱸᱜᱩ ᱟᱠᱟᱱ ᱛᱟᱦᱮᱸᱫ᱾ ᱢᱮᱱᱠᱷᱟᱱ ᱵᱷᱳᱴᱟᱨ ᱫᱚ ᱱᱚᱰᱮ ᱠᱚ ᱛᱟᱦᱮᱸ ᱠᱟᱱᱟ, ᱥᱟᱱᱛᱟᱲ ᱵᱷᱳᱴᱟᱨ ᱠᱚ ᱛᱟᱦᱮᱸ ᱠᱟᱱᱟ 2500 ᱞᱮᱠᱟ ᱠᱚ ᱛᱟᱦᱮᱸ ᱠᱟᱱᱟ, ᱟᱨ ᱩᱱᱠᱩ ᱢᱟᱛᱨᱚ 1500 ᱞᱮᱠᱟ ᱠᱚ ᱛᱟᱦᱮᱸ ᱠᱟᱱᱟ᱾ ᱢᱮᱱᱠᱷᱟᱱ ᱮᱱᱛᱮ ᱨᱮᱦᱚᱸ ᱫᱤᱠᱩ ᱜᱮ ᱡᱤᱛᱟᱹᱣ ᱮᱱᱟ, ᱫᱤᱠᱩ ᱜᱮ ᱡᱤᱛᱟᱹᱣ ᱮᱱᱟ᱾ ᱥᱟᱱᱟᱢ ᱠᱷᱚᱱ ᱵᱮᱥᱤ ᱵᱷᱳᱴ ᱮ ᱟᱹᱜᱩ ᱠᱮᱫᱟ, 1500 ᱜᱟᱱ ᱵᱷᱳᱴ ᱮ ᱟᱹᱜᱩ ᱠᱮᱫᱟ᱾ ᱚᱱᱟ ᱛᱟᱭᱚᱢ ᱨᱮ ᱟᱨᱦᱚᱸ ᱫᱤᱠᱩ ᱜᱮ ᱥᱮᱠᱮᱱᱰ ᱱᱚᱢᱵᱚᱨ ᱨᱮᱦᱚᱸ ᱫᱤᱠᱩ ᱜᱮ ᱦᱮᱡ ᱮᱱᱟ᱾ ᱟᱨ ᱱᱩᱭ ᱡᱟᱦᱟᱸᱭ ᱥᱟᱱᱛᱟᱲᱮ ᱛᱟᱦᱮᱸ ᱠᱟᱱᱟ, ᱩᱱᱤ ᱫᱚ 4 ᱱᱚᱢᱵᱚᱨ ᱨᱮ ᱥᱮ ᱛᱤᱱᱟᱹᱜ, ᱢᱟᱛᱨᱚ 300 ᱥᱮ 400 ᱵᱷᱳᱴ ᱮ ᱧᱟᱢ ᱠᱮᱜᱼᱟ᱾ ᱛᱚ ᱱᱚᱰᱮ ᱟᱵᱚ ᱵᱚᱱ ᱢᱮᱱ ᱫᱟᱲᱮᱭᱟᱜᱼᱟ ᱡᱮ ᱟᱵᱚ ᱫᱚ ᱨᱤᱡᱟᱨᱵᱷ ᱠᱳᱴᱟ ᱵᱷᱳᱨ ᱜᱮ᱾ ᱛᱤᱥ ᱱᱚᱣᱟ ᱨᱤᱡᱟᱨᱵᱷ ᱠᱳᱴᱟ ᱠᱷᱚᱱ ᱵᱟᱦᱨᱮ ᱵᱚᱱ ᱩᱰᱩᱠᱚᱜᱼᱟ? ᱛᱤᱥ ᱵᱮᱜᱚᱨ ᱨᱤᱡᱟᱨᱵᱷ ᱨᱮᱦᱚᱸ ᱵᱚᱱ ᱡᱤᱛᱟᱹᱜᱼᱟ? ᱟᱨ ᱚᱱᱟ ᱛᱟᱭᱚᱢ ᱪᱮᱫ ᱪᱤᱠᱟᱹᱭᱮᱱᱟ? ᱱᱮᱥ ᱢᱟ ᱯᱟᱞᱮ ᱪᱮᱞᱮ ᱦᱚᱸ ᱚᱸᱰᱮ ᱵᱟᱠᱚ ᱯᱷᱟᱭᱤᱴ ᱞᱟᱹᱜᱤᱫ ᱵᱟᱠᱚ ᱢᱮᱱᱮᱜᱼᱟ᱾ ᱟᱨ ᱚᱱᱠᱟᱜᱮ ᱛᱟᱹᱨᱱᱤ ᱯᱚᱧᱪᱟᱭᱮᱛ, ᱛᱟᱹᱨᱱᱤ ᱯᱚᱧᱪᱟᱭᱮᱛ ᱨᱮᱦᱚᱸ ᱚᱸᱰᱮ ᱟᱱᱨᱤᱡᱟᱨᱵᱷ ᱜᱮᱭᱟ, ᱡᱟᱦᱟᱸᱭ ᱜᱮ ᱛᱤᱸᱜᱩ ᱫᱟᱲᱮᱭᱟᱜᱼᱟ᱾ ᱢᱮᱱᱠᱷᱟᱱ ᱯᱚᱧᱪᱟᱭᱮᱛ ᱥᱚᱢᱤᱛᱤ ᱨᱮ ᱟᱱᱨᱤᱡᱟᱨᱵᱷ ᱜᱮᱭᱟ, ᱢᱮᱱᱠᱷᱟᱱ ᱚᱸᱰᱮ ᱠᱷᱚᱱ ᱦᱚᱸ ᱵᱟᱠᱚ ᱛᱤᱸᱜᱩᱱ ᱠᱟᱱᱟ᱾ ᱟᱨᱮ ᱞᱤᱰᱟᱨᱥ ᱠᱚ, ᱤᱧ ᱟᱯᱮ ᱴᱷᱮᱱ ᱤᱧ ᱱᱮᱦᱚᱨᱚᱜᱼᱟ, ᱛᱤᱸᱜᱩᱱ ᱯᱮ ᱚᱸᱰᱮ ᱠᱷᱚᱱ᱾ ᱪᱮᱫᱟᱜ ᱵᱟᱯᱮ ᱛᱤᱸᱜᱩᱱᱟ? ᱢᱤᱫ ᱫᱷᱟᱣ ᱵᱟᱯᱮ ᱡᱤᱛᱟᱹᱣ ᱞᱮᱱᱟ, ᱵᱟᱨ ᱫᱷᱟᱣ ᱵᱟᱯᱮ ᱡᱤᱛᱟᱹᱣ ᱞᱮᱱᱟ, ᱯᱮ ᱫᱷᱟᱣ ᱵᱟᱯᱮ ᱡᱤᱛᱟᱹᱣ ᱞᱮᱱᱟ, ᱡᱤᱛᱟᱹᱜ ᱟᱯᱮ᱾ ᱢᱮᱱᱠᱷᱟᱱ ᱟᱯᱮ ᱚᱱᱠᱟ ᱯᱨᱚᱪᱟᱨ ᱦᱩᱭᱩᱜ ᱛᱟᱯᱮᱭᱟ᱾ ᱟᱨ ᱫᱤᱠᱩ ᱠᱚᱦᱚᱸ ᱵᱷᱩᱞᱟᱹᱣ ᱠᱚ ᱦᱩᱭᱩᱜ ᱛᱟᱯᱮᱭᱟ ᱡᱮ ᱟᱯᱮ ᱢᱟᱯᱮ ᱦᱩᱭᱩᱜ ᱠᱟᱱ ᱜᱮ, ᱟᱞᱮ ᱛᱤᱥ ᱪᱟᱱᱥ ᱯᱮ ᱮᱢᱟ ᱞᱮᱭᱟ?